ᱚ, ᱚᱲᱟᱜ, ᱚᱞ, ᱚᱛ, ᱚᱝ, ᱚᱛ, ᱛᱤ, ᱛᱟᱞᱮ, ᱛᱟᱭᱟᱱ, ᱛᱟᱹᱨᱩᱵ, ᱚᱜ, ᱜᱮᱞ, ᱜᱟᱛᱮ, ᱜᱚᱛᱚᱢ, ᱜᱮᱰᱮ, ᱚᱝ, ᱢᱚᱞᱚᱝ, ᱵᱩᱞᱩᱝ, ᱚᱨᱚᱝ, ᱰᱟᱝᱨᱤ, ᱚᱞ, ᱞᱩᱛᱩᱨ, ᱞᱚᱥᱚᱫ, ᱞᱩᱜᱽᱲᱤ, ᱞᱟᱰᱩ, ᱟ, ᱟᱭᱳ, ᱟᱞᱟᱝ, ᱟᱜ, ᱟᱨᱥᱤ, ᱟᱠ, ᱠᱩᱞ, ᱠᱟᱰᱟ, ᱠᱟᱹᱴᱩᱵ, ᱠᱚᱠᱚᱨ, ᱟᱡ, ᱡᱟᱹᱯᱤᱫ, ᱡᱟᱝ, ᱡᱚᱱᱚᱜ, ᱡᱚᱡᱚ, ᱟᱢ, ᱢᱮᱨᱚᱢ, ᱢᱟᱹᱱᱢᱤ, ᱢᱩ, ᱢᱩᱡ, ᱟᱹᱣ, ᱱᱟᱣᱟ, ᱛᱚᱣᱟ, ᱞᱟᱹᱣᱠᱟᱹ, ᱞᱚᱣᱟ, ᱤ, ᱤᱞ, ᱤᱯᱤᱞ, ᱤᱥᱤᱱ, ᱤᱥᱠᱩᱞ, ᱤᱥ, ᱥᱟᱨ, ᱥᱤᱠᱲᱤᱡ, ᱥᱤᱞᱯᱤᱧ, ᱥᱟᱦᱟᱱ, ᱤᱦ, ᱦᱚᱞᱚᱝ, ᱦᱚᱨᱚ, ᱦᱚᱲᱢᱚ, ᱦᱚᱴᱚᱜ, ᱤᱧ, ᱧᱤᱫᱟᱹ, ᱧᱩᱨᱩ, ᱧᱟᱢ, ᱧᱮᱞ, ᱤᱨ, ᱨᱤᱢᱤᱞ, ᱨᱚᱠᱚᱡ, ᱨᱚᱝ, ᱨᱩ, ᱩ, ᱩᱞ, ᱩᱵ, ᱩᱢ, ᱩᱛᱩ, ᱩᱪ, ᱪᱟᱛᱚᱢ, ᱪᱩᱴᱤᱭᱟᱹ, ᱪᱟᱸᱫᱚ, ᱪᱟ, ᱩᱫ, ᱫᱟᱨᱮ, ᱫᱩᱲᱩᱵ, ᱫᱷᱤᱨᱤ, ᱫᱟᱜ, ᱩᱲ, ᱦᱟᱹᱲᱩ, ᱢᱚᱬᱮ, ᱥᱮᱬᱟ, ᱪᱮᱬᱮ, ᱩᱭ, ᱠᱟᱭᱨᱟ, ᱨᱚᱦᱚᱭ, ᱵᱟᱹᱭ ᱵᱤᱱᱛᱤ, ᱛᱳᱭᱳ, ᱮ, ᱮᱴᱮᱫ, ᱮᱱᱮᱡ, ᱮᱭᱟᱭ, ᱮᱸᱜᱟᱛ, ᱮᱯ, ᱯᱚᱛᱚᱵ, ᱯᱟᱭᱨᱟ, ᱯᱟᱹᱣᱨᱟᱹ, ᱯᱟᱣᱨᱟ, ᱮᱴ, ᱰᱟᱴᱟ, ᱰᱟᱦᱟᱨ, ᱰᱟᱵ, ᱰᱟᱸᱰᱟ, N, ᱱᱮᱦᱚᱨ᱾ ᱱᱟᱹᱭ, ᱱᱤᱢ, ᱱᱟᱹᱠᱤᱡ᱾ Ed, ᱦᱚᱲ, ᱥᱚᱲᱮ, ᱦᱟᱹᱨᱭᱟᱹᱲ, ᱯᱮᱲᱟ᱾ O, ᱜᱳᱰᱳ, ᱦᱳᱲᱳ, ᱛᱳᱯᱳ, ᱪᱳᱠᱳ᱾ ᱳᱴ, ᱴᱟᱢᱟᱠ, ᱴᱟᱸᱜᱟ, ᱴᱷᱚᱱᱴᱟ, ᱴᱷᱮᱸᱜᱟ᱾ ᱳᱯ, ᱵᱟᱵᱟ, ᱵᱟᱦᱟ, ᱵᱟᱱᱟ, ᱵᱟᱵᱮᱨ᱾ ᱳᱝ, ᱥᱟᱶ, ᱥᱟᱶᱦᱮᱫ, ᱥᱟᱶᱛᱟ, ᱜᱟᱶᱛᱟ᱾ ᱳᱦ, ᱛᱷᱟᱹᱨᱤ, ᱴᱷᱟᱶ, ᱠᱷᱮᱡᱩᱨ, ᱪᱷᱟᱱ᱾